ᱡᱚᱦᱟᱨ ᱜᱮ, ᱪᱮᱫ ᱞᱮᱠᱟ ᱢᱮᱱᱟᱜ ᱯᱮᱭᱟ? ᱟᱥᱟᱧ ᱟᱹᱰᱤ ᱱᱟᱯᱟᱭ ᱢᱮᱱᱟᱜ ᱯᱮᱭᱟ᱾ ᱟᱨ ᱤᱧ ᱫᱚ ᱛᱮᱦᱮᱧ ᱢᱤᱫᱴᱮᱱ ᱱᱟᱣᱟ ᱡᱤᱱᱤᱥ ᱤᱧ ᱩᱫᱩᱜ ᱟᱯᱮᱭᱟ᱾ ᱟᱨ ᱩᱱᱤ ᱫᱚ ᱚᱲᱟᱜ ᱨᱮ ᱵᱟᱭ ᱛᱟᱦᱮᱸ ᱠᱟᱱᱟ, ᱜᱟᱰᱟᱭ ᱪᱟᱞᱟᱣ ᱞᱮᱱᱟ᱾ ᱛᱚ ᱜᱟᱰᱟ ᱠᱷᱚᱡ ᱜᱮ ᱟᱨ ᱧᱮᱞᱮᱫ ᱠᱟᱱᱟ ᱯᱮ ᱪᱮᱫ ᱞᱮᱠᱟ ᱫᱟᱜ ᱮᱫ ᱠᱟᱱᱟᱭ᱾ ᱱᱤᱛᱚᱜ ᱫᱚ ᱫᱟᱜ ᱥᱟᱹᱨᱫᱤ ᱠᱟᱱᱟᱭ ᱟᱨ ᱱᱤᱛᱚᱜ ᱫᱚ 3ᱴᱟ ᱵᱟᱡᱟᱜ ᱠᱟᱱᱟ᱾ ᱟᱨ ᱱᱚᱜᱼᱚᱭ ᱰᱮᱠᱪᱤ ᱛᱟᱭ ᱦᱟᱹᱠᱩ ᱜᱚᱡ ᱪᱟᱞᱟᱣ ᱞᱮᱱᱟ, ᱜᱟᱰᱟ ᱦᱟᱹᱠᱩ ᱜᱚᱡ᱾ ᱩᱱᱠᱩ ᱛᱤᱱᱟᱹᱜ ᱜᱟᱱ ᱦᱟᱹᱠᱩ ᱜᱚᱡ ᱟᱠᱟᱫ ᱠᱚᱣᱟᱭ ᱩᱱᱠᱩ᱾ ᱛᱚ ᱴᱷᱤᱠ ᱜᱮᱭᱟ, ᱦᱟᱯᱮ ᱵᱚᱱ ᱧᱮᱞ ᱞᱮᱠᱚ ᱜᱮ᱾ ᱟᱨ ᱩᱱᱠᱩ ᱦᱟᱹᱠᱩ ᱰᱮᱠᱪᱤ ᱨᱮ ᱫᱚᱦᱚ ᱟᱠᱟᱫ ᱠᱚᱣᱟᱭ᱾ ᱛᱚ ᱱᱩᱠᱩ ᱦᱟᱹᱠᱩ ᱜᱮ ᱤᱱᱟᱹ ᱵᱟᱹᱴᱤ ᱨᱮᱵᱚᱱ ᱩᱰᱩᱠ ᱠᱚᱣᱟ᱾ ᱛᱚ ᱧᱮᱞ ᱞᱮᱠᱚ ᱜᱮᱵᱚᱱ, ᱩᱰᱩᱠ ᱞᱮᱠᱚ ᱜᱮᱵᱚᱱ᱾ ᱩᱱᱠᱩ ᱯᱮ ᱧᱮᱞ ᱠᱚᱣᱟ ᱜᱟᱰᱟ ᱨᱮᱱ ᱦᱟᱹᱠᱩ᱾ ᱧᱮᱞᱮᱫ ᱠᱚᱣᱟ ᱯᱮ ᱦᱟᱹᱠᱩ ᱛᱤᱱᱟᱹᱜ ᱢᱚᱡᱽ ᱢᱚᱡᱽ ᱧᱮᱞᱚᱜ ᱠᱟᱱᱟ ᱠᱚ᱾ ᱯᱷᱟᱭᱱᱟᱞᱤ ᱩᱰᱩᱠ ᱞᱮᱠᱚ ᱜᱮᱵᱚᱱ᱾ ᱚᱠᱚᱭ ᱠᱚ ᱜᱟᱰᱟ ᱨᱮᱱ ᱦᱟᱹᱠᱩ ᱵᱟᱯᱮ ᱡᱚᱢ ᱵᱟᱲᱟ ᱟᱠᱟᱫ ᱠᱚᱣᱟ, ᱛᱚ ᱞᱟᱹᱭ ᱟᱯᱮ ᱠᱟᱹᱱᱟᱹᱧ, ᱜᱟᱰᱟ ᱨᱮᱱ ᱦᱟᱹᱠᱩ ᱟᱹᱰᱤ ᱥᱤᱵᱤᱞ ᱠᱚ ᱵᱩᱡᱷᱟᱹᱜᱼᱟ᱾ ᱟᱨ ᱩᱱᱠᱩ ᱦᱟᱹᱠᱩ ᱯᱮ ᱧᱮᱞᱮᱫ ᱠᱚᱣᱟ ᱥᱮ, ᱱᱩᱠᱩ ᱦᱟᱹᱠᱩ ᱯᱮ ᱧᱮᱞᱮᱫ ᱠᱚᱣᱟ ᱥᱮ, ᱱᱩᱠᱩ ᱦᱟᱹᱠᱩ ᱧᱮᱞᱛᱮ ᱡᱟᱦᱟᱸᱭ ᱠᱚ ᱢᱮᱱᱟ ᱯᱩᱠᱷᱨᱤ ᱨᱮᱱ ᱯᱚᱱᱟ ᱦᱟᱹᱠᱩ ᱠᱟᱱᱟ ᱠᱚ, ᱠᱤᱱᱛᱩ ᱯᱚᱱᱟ ᱫᱚ ᱵᱟᱝ ᱠᱟᱱᱟ ᱠᱚ, ᱱᱩᱠᱩ ᱫᱚ ᱡᱩᱣᱟᱹᱲᱤ ᱠᱟᱱᱟ ᱠᱚ᱾ ᱡᱩᱣᱟᱹᱲᱤ ᱫᱚ ᱵᱟᱝ, ᱪᱤᱞᱤ ᱪᱚᱝ ᱠᱚ ᱢᱮᱛᱟ ᱠᱚᱣᱟ ᱦᱟᱸᱜ᱾ ᱯᱷᱟᱭᱱᱟᱞᱤ ᱦᱟᱹᱠᱩ ᱨᱟᱠᱟᱵ ᱪᱟᱵᱟ ᱦᱩᱭᱱᱟ᱾ ᱢᱤᱫᱴᱮᱡ ᱦᱟᱹᱠᱩ ᱢᱮᱱᱟᱭ ᱜᱮᱭᱟ᱾ ᱜᱟᱹᱭ᱾ ᱟᱨ ᱯᱮ ᱧᱮᱞᱮᱫ ᱠᱚᱣᱟ ᱛᱤᱱᱟᱹᱜ ᱜᱟᱱ ᱦᱟᱹᱠᱩ ᱜᱚᱡ ᱟᱠᱟᱫ ᱠᱚᱣᱟᱭ᱾ ᱟᱨ ᱪᱮᱫ ᱠᱚ ᱢᱮᱛᱟᱜᱼᱟ, ᱟᱯᱮ ᱫᱚᱯᱮ ᱢᱮᱱᱟ ᱦᱚᱭᱛᱳ ᱱᱩᱠᱩ ᱫᱚ ᱡᱷᱟᱹᱞᱤ ᱛᱮ ᱜᱚᱡ ᱟᱠᱟᱫ ᱠᱚᱣᱟᱭ᱾ ᱡᱷᱟᱹᱞᱤ ᱛᱮᱫᱚ ᱵᱟᱝ, ᱪᱟᱯᱩ ᱛᱮ᱾ ᱜᱟᱰᱟᱭ ᱪᱟᱞᱟᱣ ᱞᱮᱱᱟ, ᱪᱟᱞᱟᱣ ᱞᱮᱱᱟ ᱠᱚ ᱟᱭᱢᱟ ᱦᱚᱲ ᱜᱮ ᱦᱟᱹᱠᱩ ᱪᱟᱯᱩ, ᱜᱟᱰᱟ ᱠᱷᱚᱡ ᱠᱚ ᱜᱚᱡ ᱟᱹᱜᱩ ᱟᱠᱟᱫ ᱠᱚᱣᱟ᱾ ᱟᱨ ᱩᱱᱤ ᱫᱚ ᱴᱮᱝᱨᱟ, ᱵᱟᱨᱭᱟ ᱴᱮᱝᱨᱟ ᱢᱮᱱᱟᱜ ᱠᱤᱱᱟ᱾ ᱚᱠᱟᱭᱱᱟᱭ ᱟᱨ ᱢᱤᱫᱴᱮᱡ ᱴᱮᱝᱨᱟ? ᱳ ᱵᱟ, ᱵᱟᱨᱭᱟ ᱴᱮᱝᱨᱟ᱾ ᱟᱨ ᱱᱩᱭ ᱫᱚ ᱪᱤᱞᱤ ᱦᱟᱹᱠᱩ ᱠᱟᱱᱟᱭ ᱞᱟᱹᱭ ᱢᱮᱥᱮ? ᱵᱟᱹᱞᱤᱭᱟᱹ᱾ ᱟᱨ ᱱᱚᱜᱼᱚᱭ ᱯᱮ ᱧᱮᱞᱮᱭᱟ ᱜᱟᱰᱟ ᱵᱩᱢᱵᱩᱡ, ᱜᱟᱰᱟ ᱵᱩᱢᱵᱩᱡ ᱛᱤᱱᱟᱹᱜ ᱪᱮᱦᱨᱟ ᱜᱮ ᱧᱮᱞᱚᱜ ᱠᱟᱱᱟ᱾ ᱱᱚᱜᱼᱚᱭ ᱛᱤᱱᱟᱹᱜ ᱢᱚᱡᱽ ᱨᱚᱝ ᱛᱟᱭ ᱧᱮᱞᱚᱜ ᱠᱟᱱᱟ ᱥᱮ᱾ ᱟᱨ ᱩᱱᱠᱩ ᱦᱟᱹᱠᱩ ᱫᱚ ᱪᱤᱞᱤ ᱯᱮ ᱢᱮᱛᱟ ᱠᱚᱣᱟ ᱟᱯᱮ ᱫᱚ? ᱢᱮᱱᱟᱯᱮ ᱯᱚᱱᱟ ᱦᱟᱹᱠᱩ ᱠᱟᱱᱟ ᱠᱚ ᱦᱚᱯᱚᱱ, ᱠᱤᱱᱛᱩ ᱯᱚᱱᱟ ᱫᱚ ᱵᱟᱝ ᱠᱟᱱᱟ ᱠᱚ, ᱱᱩᱠᱩ ᱫᱚ ᱡᱩᱣᱟᱹᱲᱤ ᱠᱟᱱᱟ ᱠᱚ᱾ ᱟᱨ ᱢᱤᱫᱴᱮᱡ ᱞᱟᱹᱴᱩ ᱦᱟᱹᱠᱩ ᱠᱟᱱᱟᱭ ᱩᱱᱤ, ᱩᱱᱤ ᱫᱚ ᱞᱟᱹᱴᱩ ᱧᱚᱜ ᱜᱮᱭᱟᱭ, ᱡᱚᱛᱚ ᱠᱷᱚᱡ ᱥᱮᱬᱟ ᱜᱮᱭᱟᱭ᱾ ᱟᱨ ᱱᱩᱭ ᱫᱚ ᱥᱤᱠᱲᱟᱹ ᱠᱟᱱᱟᱭ᱾ ᱛᱚ ᱜᱟᱰᱟ ᱦᱟᱹᱠᱩ ᱡᱚᱢ ᱛᱮ ᱟᱹᱰᱤ ᱥᱤᱵᱤᱞ ᱵᱩᱡᱷᱟᱹᱜᱼᱟ᱾ ᱚᱠᱚᱭ ᱠᱚ ᱵᱟᱯᱮ ᱡᱚᱢ ᱠᱟᱜ ᱠᱚᱣᱟ, ᱢᱤᱫ ᱫᱷᱟᱣ ᱡᱚᱢ ᱞᱟᱜᱟ ᱠᱚᱯᱮ, ᱟᱹᱰᱤ ᱴᱮᱥᱴ ᱜᱮ ᱵᱩᱡᱷᱟᱹᱜᱼᱟ᱾ ᱛᱚ ᱟᱭᱢᱟ ᱫᱤᱱ ᱯᱚᱨᱮ ᱛᱮᱦᱮᱧ ᱜᱟᱰᱟ ᱦᱟᱹᱠᱩ ᱞᱮ ᱡᱚᱢ ᱠᱚᱣᱟ, ᱛᱚ ᱟᱹᱰᱤ ᱟᱹᱰᱤ ᱥᱤᱵᱤᱞ ᱞᱮ ᱡᱚᱢ ᱠᱚᱣᱟ᱾ ᱛᱚ ᱴᱷᱤᱠ ᱜᱮᱭᱟ, ᱪᱚᱞᱚ ᱱᱩᱠᱩ ᱦᱟᱹᱠᱩ ᱱᱤᱛᱚᱜ ᱥᱟᱯᱷᱟ ᱠᱚ ᱦᱩᱭᱩᱜᱼᱟ᱾ ᱟᱨ ᱧᱮᱞ ᱫᱟᱯᱮ ᱫᱟᱜ ᱮᱫ ᱠᱟᱱᱟᱭ ᱱᱤᱛᱚᱜ ᱫᱚ, ᱟᱨ ᱩᱱᱤ ᱫᱚ ᱪᱟᱞᱟᱣ ᱠᱟᱱᱟ ᱰᱟᱹᱵᱽᱨᱟᱹᱜ᱾ ᱛᱚ ᱴᱷᱤᱠ ᱜᱮᱭᱟ, ᱥᱟᱯᱷᱟ ᱞᱮᱠᱚ ᱜᱮᱵᱚᱱ᱾